ᱥᱟᱱᱟᱢ ᱠᱚ, ᱤᱧ ᱜᱮ ᱢᱚᱠᱨᱚᱢ ᱢᱩᱨᱢᱩ᱾ ᱤᱧᱟᱹᱜ ᱱᱚᱣᱟ ᱢᱚᱠᱨᱚᱢ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱪᱪᱷᱟ ᱵᱚᱭᱦᱟ ᱠᱚ, ᱟᱵᱚᱣᱟᱜ ᱥᱟᱱᱛᱟᱲ ᱥᱟᱶᱛᱟ ᱫᱚ ᱟᱵᱚᱣᱟᱜ ᱦᱚᱨᱚᱜ ᱵᱟᱸᱫᱮ ᱟᱨ ᱟᱵᱚᱣᱟᱜ ᱮᱱᱮᱡ ᱥᱮᱨᱮᱧ, ᱨᱩ ᱨᱟᱦᱟ ᱟᱨ ᱚᱲᱟᱜ ᱫᱩᱣᱟᱹᱨ ᱧᱮᱞ ᱛᱮᱜᱮ ᱵᱚᱱ ᱴᱷᱤᱠᱟᱹᱜᱼᱟ ᱟᱵᱚ ᱫᱚᱵᱚᱱ ᱥᱟᱱᱛᱟᱲ ᱠᱟᱱᱟ ᱢᱮᱱᱛᱮ᱾ ᱟᱨ ᱥᱮᱫᱟᱭ ᱛᱟᱦᱮᱸ ᱠᱟᱱᱟ ᱟᱹᱰᱤ ᱱᱟᱯᱟᱭ ᱚᱲᱟᱜ ᱫᱩᱣᱟᱹᱨ, ᱵᱷᱤᱛ ᱯᱩᱸᱰᱟᱹᱡ, ᱡᱮᱨᱮᱲ ᱯᱚᱛᱟᱣ, ᱚᱱᱟ ᱠᱚᱦᱚᱸ ᱟᱹᱰᱤ ᱪᱚᱨᱚᱠ ᱪᱤᱠᱟᱹᱬ ᱜᱮ ᱧᱮᱞᱚᱜ ᱛᱟᱦᱮᱸᱫ᱾ ᱦᱟᱥᱟ ᱚᱲᱟᱜ ᱠᱚᱜᱮ ᱟᱹᱛᱩ ᱫᱤᱥᱚᱢ ᱠᱚᱨᱮ ᱢᱟ ᱰᱷᱮᱨ ᱛᱟᱦᱮᱸ ᱠᱟᱱᱟ᱾ ᱟᱫᱚ ᱚᱸᱰᱮ ᱵᱷᱤᱛ ᱯᱤᱸᱰᱟᱹ ᱠᱚᱨᱮᱱᱟᱜ ᱡᱮᱨᱮᱲ ᱯᱚᱛᱟᱣ, ᱵᱟᱦᱟ ᱵᱮᱱᱟᱣ ᱠᱚ ᱟᱹᱰᱤ ᱱᱟᱯᱟᱭ ᱜᱮ ᱛᱟᱦᱮᱸ ᱠᱟᱱᱟ᱾ ᱟᱨ ᱴᱷᱤᱠᱟᱹ ᱜᱚᱫᱚᱜᱼᱟ ᱱᱚᱣᱟ ᱫᱚ ᱥᱟᱱᱛᱟᱲ ᱟᱹᱛᱩ ᱠᱟᱱᱟ ᱢᱮᱱᱛᱮ᱾ ᱟᱨ ᱡᱟᱦᱟᱸ ᱠᱚᱨᱮ ᱦᱟᱴ ᱨᱮ ᱵᱟᱴ ᱨᱮ ᱧᱟᱯᱟᱢ ᱜᱚᱫᱚᱜ ᱟᱢ, ᱩᱱᱤᱭᱟᱜ ᱦᱚᱨᱚᱜ ᱵᱟᱸᱫᱮ ᱧᱮᱞ ᱛᱮᱜᱮᱢ ᱴᱷᱤᱠᱟᱹᱭᱟ ᱱᱩᱭ ᱫᱚ ᱥᱟᱱᱛᱟᱲ ᱠᱟᱱᱟ᱾ ᱟᱨ ᱵᱟᱠᱷᱟᱱ ᱟᱠᱚᱣᱟᱜ ᱢᱮᱫ ᱢᱩᱴᱷᱟᱹᱱ ᱧᱮᱞ ᱛᱮᱦᱚᱸ ᱠᱚ ᱴᱷᱤᱠᱟᱹ ᱜᱚᱫᱚᱜᱼᱟ ᱱᱩᱭ ᱫᱚ ᱥᱟᱱᱛᱟᱲ ᱠᱟᱱᱟ ᱢᱮᱱᱛᱮ᱾ ᱟᱫᱚ ᱥᱟᱱᱛᱟᱲᱟᱜ ᱢᱤᱫᱴᱟᱝ ᱵᱷᱮᱜᱟᱨ ᱩᱯᱨᱩᱢ ᱢᱮᱱᱟᱜᱼᱟ᱾ ᱯᱟᱨᱟᱵᱽ ᱯᱩᱱᱟᱹᱭ ᱨᱮ ᱟᱨ ᱡᱟᱦᱟᱱᱟᱜ ᱵᱟᱯᱞᱟ ᱵᱤᱦᱟᱹ ᱨᱮ ᱡᱚᱛᱚᱣᱟᱜ ᱨᱮᱜᱮ ᱟᱡᱟᱜ ᱢᱤᱫᱴᱟᱝ ᱵᱷᱮᱜᱟᱨ ᱩᱯᱨᱩᱢ ᱢᱮᱱᱟᱜᱼᱟ᱾ ᱟᱡᱟᱜ ᱫᱚ ᱟᱡᱟᱜ ᱞᱮᱠᱟᱛᱮ ᱡᱚᱛᱚᱣᱟᱜ ᱜᱮ ᱢᱮᱱᱟᱜᱼᱟ᱾ ᱨᱩ ᱵᱷᱮᱜᱟᱨ ᱜᱮᱭᱟ, ᱥᱮᱨᱮᱧ ᱵᱷᱮᱜᱟᱨ ᱜᱮᱭᱟ, ᱨᱟᱦᱟ ᱵᱷᱮᱜᱟᱨ ᱜᱮᱭᱟ, ᱮᱱᱮᱡ ᱥᱮᱨᱮᱧ ᱦᱚᱸ ᱵᱷᱮᱜᱟᱨ ᱜᱮᱭᱟ᱾ ᱟᱨ ᱯᱟᱨᱟᱵᱽ ᱯᱩᱱᱟᱹᱭ ᱨᱮᱭᱟᱜ ᱢᱟᱱᱟᱣ ᱵᱟᱛᱟᱣ ᱦᱚᱸ, ᱚᱱᱟ ᱦᱚᱸ ᱵᱷᱮᱜᱟᱨ ᱵᱷᱮᱜᱟᱨ ᱜᱮᱭᱟ᱾ ᱱᱚᱜᱼᱚ ᱱᱚᱝᱠᱟᱛᱮ ᱥᱟᱱᱛᱟᱲ ᱫᱚ ᱢᱤᱫᱴᱟᱝ ᱵᱷᱮᱜᱟᱨ ᱩᱯᱨᱩᱢ ᱵᱚᱱ ᱫᱚᱦᱚ ᱟᱠᱟᱣᱱᱟ᱾ ᱟᱫᱚ ᱱᱤᱛᱚᱜ ᱧᱮᱞ ᱢᱟ, ᱱᱚᱣᱟ ᱩᱯᱨᱩᱢ, ᱩᱱᱟᱹᱜ ᱱᱟᱯᱟᱭ ᱩᱯᱨᱩᱢ ᱵᱟᱹᱭ ᱵᱟᱹᱭᱛᱮ ᱢᱟᱞᱚᱴ ᱤᱫᱤᱜ ᱠᱟᱱᱟ᱾ ᱡᱩᱜᱽ ᱵᱚᱫᱚᱞ ᱥᱟᱶ ᱥᱟᱶᱛᱮ ᱟᱵᱚᱣᱟᱜ ᱚᱲᱟᱜ ᱫᱩᱣᱟᱹᱨ ᱵᱚᱫᱚᱞᱚᱜ ᱠᱟᱱ ᱜᱮᱭᱟ, ᱟᱨ ᱵᱚᱫᱚᱞ ᱦᱚᱸ ᱞᱟᱹᱠᱛᱤ ᱠᱟᱱ ᱜᱮᱭᱟ᱾ ᱚᱱᱟ ᱢᱮᱱᱛᱮ ᱟᱵᱚᱣᱟᱜ ᱡᱟᱦᱟᱱᱟᱜ ᱡᱤᱱᱤᱥ ᱵᱚᱫᱚᱞ ᱵᱟᱝ ᱜᱟᱱᱚᱜᱼᱟ, ᱚᱱᱟ ᱫᱚ ᱵᱟᱵᱚᱱ ᱵᱚᱫᱚᱞᱟ᱾ ᱡᱟᱦᱟᱸ ᱞᱮᱠᱟ ᱦᱚᱨᱚᱜ ᱵᱟᱸᱫᱮ ᱦᱚᱸ ᱱᱤᱛᱚᱜ ᱡᱟᱦᱟᱸ ᱡᱟᱭᱜᱟ ᱨᱮ ᱡᱟᱦᱟᱸ ᱞᱮᱠᱟ ᱦᱚᱨᱚᱜ ᱵᱟᱸᱫᱮ ᱠᱟᱛᱷᱟ, ᱚᱱᱟ ᱵᱟᱝ ᱜᱟᱱᱚᱜ, ᱵᱟᱝ ᱦᱚᱨᱚᱜᱚᱜ ᱠᱟᱱᱟ᱾ ᱟᱨ ᱡᱟᱦᱟᱸ ᱞᱮᱠᱟ ᱯᱟᱨᱟᱵᱽ ᱯᱩᱱᱟᱹᱭ ᱢᱟᱱᱟᱣ ᱵᱟᱛᱟᱣ ᱠᱟᱛᱷᱟ, ᱚᱱᱟ ᱚᱱᱠᱟ ᱵᱟᱝ ᱢᱟᱱᱟᱣ ᱵᱟᱛᱟᱣ ᱠᱟᱱᱟ᱾ ᱟᱨ ᱟᱹᱛᱩ ᱚᱲᱟᱜ ᱠᱚᱨᱮ ᱠᱷᱚᱱ, ᱟᱹᱛᱩ ᱚᱲᱟᱜ ᱠᱚᱨᱮ ᱠᱷᱚᱱ ᱡᱚᱠᱷᱚᱱ ᱵᱚᱱ ᱧᱮᱞᱟ, ᱱᱤᱛᱚᱜ ᱨᱤᱱ ᱵᱟᱹᱦᱩ ᱠᱤᱢᱤᱱ ᱠᱚ, ᱡᱚᱛᱚ ᱚᱲᱟᱜ ᱨᱮᱭᱟᱜ ᱠᱟᱛᱷᱟ ᱜᱮ, ᱵᱟᱡᱟᱨ ᱠᱚᱨᱮ ᱦᱩᱭᱩᱜ ᱟᱨ ᱵᱟᱠᱷᱟᱱ ᱟᱹᱛᱩ ᱫᱤᱥᱚᱢ ᱠᱚᱨᱮ ᱦᱩᱭᱩᱜ, ᱟᱹᱛᱩ ᱫᱤᱥᱚᱢ ᱨᱮᱫᱚ ᱠᱚᱢ ᱫᱷᱟᱨᱟ, ᱮᱱᱦᱚᱸ ᱧᱮᱞᱚᱜ ᱠᱟᱱ ᱜᱮᱭᱟ᱾ ᱢᱮᱱᱠᱷᱟᱱ ᱵᱟᱡᱟᱨ ᱚᱲᱟᱜ ᱠᱚᱨᱮ ᱥᱟᱱᱛᱟᱲ ᱡᱟᱦᱟᱸ ᱨᱮᱠᱚ ᱛᱟᱦᱮᱱ ᱠᱟᱱ ᱫᱚ, ᱚᱸᱰᱮ ᱵᱟᱹᱦᱩ ᱠᱤᱢᱤᱱ ᱠᱚ ᱟᱠᱚᱣᱟᱜ ᱦᱚᱨᱚᱜ ᱵᱟᱸᱫᱮ, ᱟᱵᱚ ᱥᱟᱱᱛᱟᱲ ᱠᱤᱢᱤᱱ ᱵᱟᱹᱦᱩ ᱠᱩᱲᱤ ᱠᱚ ᱡᱟᱦᱟᱸ ᱞᱮᱠᱟ ᱦᱚᱨᱚᱜ ᱵᱟᱸᱫᱮ ᱠᱟᱛᱷᱟ, ᱚᱱᱠᱟ ᱵᱟᱠᱚ ᱦᱚᱨᱚᱜ ᱵᱟᱸᱫᱮᱭᱮᱫᱼᱟ᱾ ᱯᱮᱲᱟ ᱛᱮᱱᱟᱜ ᱮ ᱦᱮᱡ ᱞᱮᱱᱠᱷᱟᱱ ᱚᱸᱰᱮ ᱡᱚᱦᱟᱨ ᱵᱮᱯᱟᱨ ᱠᱚ ᱚᱱᱠᱟ ᱦᱚᱸ ᱵᱟᱭ ᱦᱩᱭᱩᱜ ᱠᱟᱱᱟ᱾ ᱟᱨ ᱡᱟᱦᱟᱸᱭ ᱜᱤᱫᱽᱨᱟᱹ ᱠᱚ, ᱩᱱᱠᱩ ᱱᱚᱝᱠᱟ ᱠᱚ ᱥᱮᱬᱟ ᱟᱠᱚᱣᱟ, ᱮᱴᱟᱜ ᱠᱟᱞᱪᱟᱨᱟᱜ, ᱮᱴᱟᱜ ᱥᱟᱶᱛᱟ ᱨᱮᱭᱟᱜ ᱧᱮᱞ ᱠᱟᱛᱮ ᱟᱠᱚ ᱚᱱᱟ ᱞᱮᱠᱟ ᱛᱮᱠᱚ ᱡᱚᱦᱟᱨ ᱵᱮᱵᱷᱟᱨᱟ᱾ ᱜᱤᱫᱽᱨᱟᱹ ᱠᱚᱢᱟ ᱦᱮᱡ ᱮᱱ ᱠᱷᱟᱱ ᱠᱚ ᱡᱟᱸᱜᱟ ᱠᱚ ᱡᱚᱴᱮᱫ ᱟᱠᱚᱣᱟ᱾ ᱥᱟᱹᱨᱤ ᱜᱮ ᱠᱤ ᱞᱟᱹᱭ ᱢᱟ, ᱟᱵᱚ ᱥᱟᱱᱛᱟᱲ ᱥᱟᱶᱛᱟ ᱨᱮ ᱡᱟᱸᱜᱟ ᱡᱚᱴᱮᱫ ᱠᱟᱛᱮ ᱵᱚ ᱡᱚᱦᱟᱨ ᱟᱠᱚᱣᱟ? ᱵᱟᱝᱟ ᱛᱚ, ᱛᱤᱥ ᱦᱚᱸ ᱵᱟᱝᱟ᱾ ᱟᱨ ᱟᱵᱚᱣᱟᱜ ᱢᱤᱫᱴᱟᱝ ᱥᱤᱥᱴᱮᱢᱮᱴᱤᱠ ᱡᱚᱦᱟᱨ ᱢᱮᱱᱟᱜᱼᱟ᱾ ᱚᱠᱚᱭ ᱫᱚ ᱚᱠᱟ ᱞᱮᱠᱟᱢ ᱡᱚᱦᱟᱨᱟᱭᱟ, ᱡᱚᱦᱟᱨ ᱨᱮᱭᱟᱜ ᱦᱚᱸ ᱢᱮᱱᱟᱜᱼᱟ᱾ ᱢᱟᱨᱟᱝ ᱠᱚ ᱚᱠᱟ ᱞᱮᱠᱟ ᱵᱚᱱ ᱡᱚᱦᱟᱨ ᱟᱠᱚᱣᱟ ᱟᱨ ᱦᱩᱰᱤᱧ ᱠᱚ ᱚᱠᱟ ᱞᱮᱠᱟ ᱵᱚᱱ ᱡᱚᱦᱟᱨ ᱟᱠᱚᱣᱟ, ᱚᱱᱟ ᱨᱮᱭᱟᱜ ᱦᱚᱸ ᱟᱵᱚᱣᱟᱜ ᱫᱚ ᱡᱚᱛᱚᱣᱟᱜ ᱵᱷᱮᱜᱟᱨ ᱵᱷᱮᱜᱟᱨ ᱢᱮᱱᱟᱜᱼᱟ᱾ ᱟᱨ ᱥᱮᱫᱟᱭ ᱦᱟᱯᱲᱟᱢ ᱠᱚ ᱱᱚᱝᱠᱟᱱ ᱟᱹᱨᱤ ᱠᱚ ᱛᱚᱞᱟᱫ ᱵᱚᱱᱟ, ᱱᱚᱝᱠᱟᱱ ᱥᱮᱨᱣᱟ ᱠᱚ ᱛᱚᱞᱟᱫ ᱵᱚᱱ ᱫᱚ, ᱟᱵᱚ ᱚᱱᱟ ᱱᱤᱛᱚᱜ ᱵᱟᱵᱚᱱ ᱢᱟᱱᱟᱣ ᱵᱟᱛᱟᱣᱮᱫᱼᱟ᱾ ᱟᱨ ᱥᱟᱹᱜᱟᱹᱭ ᱞᱮᱠᱟᱛᱮᱢᱟ ᱟᱹᱰᱤ ᱜᱟᱱ ᱜᱮ ᱟᱹᱨᱩ ᱯᱷᱮᱨᱟᱣ ᱮᱱᱟ, ᱚᱱᱟ ᱨᱮᱭᱟᱜ ᱢᱮᱱ ᱢᱟ ᱢᱮᱱ ᱤᱫᱤᱭᱟᱠᱟᱱ ᱜᱮᱭᱟ, ᱟᱨ ᱢᱮᱱ ᱦᱚᱸ ᱛᱤᱱᱟᱹᱜ ᱮᱢ ᱢᱮᱱᱟ᱾ ᱟᱫᱚ ᱱᱚᱜᱼᱚ ᱱᱚᱝᱠᱟ ᱠᱟᱛᱷᱟ ᱠᱚᱨᱮ, ᱜᱟᱯᱟᱞᱢᱟᱨᱟᱣ ᱠᱚᱨᱮ ᱦᱚᱸ ᱱᱚᱜᱼᱚᱭ ᱟᱠᱚ ᱫᱚ ᱮᱴᱟᱜ ᱯᱟᱹᱨᱥᱤ ᱛᱮᱜᱮ ᱠᱟᱛᱷᱟ ᱵᱮᱥ ᱠᱚ ᱵᱩᱡᱷᱟᱹᱣᱮᱫᱼᱟ, ᱟᱹᱛᱩ ᱚᱲᱟᱜ ᱠᱚᱨᱮ ᱦᱚᱸ, ᱟᱨ ᱵᱟᱠᱷᱟᱱ ᱵᱟᱡᱟᱨ ᱠᱚᱨᱮ ᱦᱚᱸ᱾ ᱚᱱᱟ ᱠᱷᱟᱱ ᱫᱚ ᱟᱹᱰᱤ ᱱᱟᱯᱟᱭ᱾ ᱳᱰᱤᱥᱟ ᱨᱤᱱᱤᱡ ᱠᱷᱟᱱ ᱫᱚ ᱩᱲᱤᱭᱟᱹ ᱛᱮ, ᱡᱷᱟᱲᱠᱷᱚᱸᱰ ᱨᱤᱱᱤᱡ ᱠᱷᱟᱱ ᱫᱚ ᱦᱤᱱᱫᱤ ᱛᱮ ᱰᱷᱮᱨᱮ ᱠᱟᱛᱷᱟᱭᱟ, ᱟᱨ ᱵᱮᱝᱜᱚᱞ ᱨᱤᱱᱤᱡ ᱠᱷᱟᱱ ᱫᱚ ᱵᱟᱝᱜᱟᱞᱤ ᱛᱮ᱾ ᱱᱚᱜᱼᱚ ᱱᱚᱝᱠᱟ ᱠᱟᱛᱷᱟ ᱠᱚ, ᱮᱱᱠᱷᱟᱱ ᱟᱵᱚᱣᱟᱜ ᱡᱟᱱᱟᱢ ᱟᱲᱟᱝ, ᱥᱤᱵᱤᱞ ᱥᱚᱲᱚᱢ, ᱚᱱᱟ ᱨᱮᱭᱟᱜ ᱫᱚ ᱟᱫᱚ ᱪᱮᱫ ᱦᱤᱨᱠᱟᱹ ᱠᱮᱫ ᱵᱚᱱ ᱛᱮ ᱟᱵᱚ ᱫᱚ ᱮᱴᱟᱜ ᱠᱟᱞᱪᱟᱨᱟᱜ ᱵᱚᱱ ᱟᱯᱱᱟᱨ ᱡᱚᱝ ᱠᱟᱱᱟ? ᱟᱫᱚ ᱱᱤᱡᱮᱨᱟᱜ ᱩᱯᱨᱩᱢ, ᱱᱤᱡᱮᱨᱟᱜ ᱟᱹᱨᱤᱪᱟᱹᱞᱤ, ᱱᱤᱡᱮᱨᱟᱜ ᱥᱮᱨᱣᱟ ᱟᱢ ᱡᱩᱫᱤᱢ ᱵᱚᱫᱚᱞᱟ, ᱮᱱᱠᱷᱟᱱ ᱟᱢᱟᱜ ᱢᱟᱞᱚᱴᱚᱜ ᱫᱚ ᱟᱹᱰᱤ ᱥᱩᱨ ᱫᱤᱱ ᱨᱮᱜᱮ᱾ ᱚᱱᱟ ᱞᱮᱠᱟᱛᱮ ᱟᱵᱚ ᱪᱮᱫ ᱞᱮᱠᱟᱛᱮ ᱥᱟᱱᱛᱟᱲ ᱠᱚ ᱱᱟᱦᱟᱜ ᱩᱱᱟᱹᱜ ᱮᱴᱟᱜ ᱥᱮᱫ ᱵᱚᱱ ᱜᱟᱥᱮᱨ ᱤᱫᱤᱜ ᱠᱟᱱᱟ ᱟᱨ ᱮᱴᱟᱜ ᱥᱮᱫ ᱵᱚᱱ ᱜᱚᱭᱚᱱ ᱤᱫᱤᱜ ᱠᱟᱱᱟ, ᱚᱱᱟᱜᱮ ᱟᱹᱰᱤ ᱵᱷᱟᱵᱽᱱᱟ ᱨᱮᱭᱟᱜ ᱠᱟᱛᱷᱟ ᱫᱚ᱾ ᱢᱤᱫᱴᱟᱝ ᱠᱟᱹᱦᱩ ᱡᱩᱫᱤ ᱢᱟᱨᱟᱜ ᱤᱞᱮ ᱟᱡᱟᱜ ᱯᱷᱟᱹᱠᱲᱟᱹᱜ ᱨᱮ ᱦᱚᱴᱚᱨ ᱡᱚᱝᱟᱭ, ᱮᱱᱠᱷᱟᱱ ᱩᱱᱤ ᱠᱤ ᱢᱟᱨᱟᱜᱚᱜᱼᱟᱭ? ᱵᱟᱝᱟ ᱛᱚ᱾ ᱚᱱᱮ ᱚᱱᱠᱟᱜᱮ ᱥᱟᱱᱛᱟᱲ ᱠᱤ ᱟᱢ ᱪᱷᱟᱹᱛᱤᱠ ᱢᱮᱱᱛᱮᱢ ᱢᱚᱱᱮ ᱜᱚᱫᱚᱜ ᱠᱟᱱ ᱫᱚ? ᱪᱷᱟᱹᱛᱤᱠ ᱞᱮᱠᱟ ᱱᱟᱦᱟᱜ ᱮᱴᱟᱜ ᱯᱟᱹᱨᱥᱤ ᱛᱮ, ᱢᱟᱱᱮ ᱟᱠᱚ ᱵᱷᱟᱥᱟ ᱛᱮᱢ ᱨᱚᱲ ᱠᱟᱱ ᱫᱚ, ᱪᱮᱫ ᱟᱢ ᱫᱚᱢ ᱪᱷᱟᱹᱛᱤᱠ ᱜᱚᱫᱚᱜ ᱠᱟᱱᱛᱮ? ᱵᱟᱝᱟ ᱛᱚ᱾ ᱮᱱᱠᱷᱟᱱ ᱫᱚ ᱢᱚᱱᱮ ᱢᱚᱱᱮ ᱛᱮᱢ ᱵᱷᱟᱹᱵᱤᱜ ᱠᱟᱱᱟ, ᱤᱧ ᱫᱚ ᱥᱟᱱᱛᱟᱲ ᱠᱷᱚᱱ ᱫᱚ ᱱᱟᱦᱟᱜ ᱟᱨᱦᱚᱸ ᱢᱤᱫᱴᱟᱝ ᱵᱷᱮᱜᱟᱨ ᱥᱟᱱᱛᱟᱲ ᱠᱟᱹᱱᱟᱹᱧ, ᱤᱧ ᱫᱚ ᱥᱴᱮᱱᱰᱟᱨᱰ ᱥᱟᱱᱛᱟᱲ ᱠᱟᱹᱱᱟᱹᱧ᱾ ᱵᱟᱭ ᱦᱩᱭᱩᱜᱼᱟ, ᱛᱤᱥ ᱦᱚᱸ ᱵᱟᱢ ᱥᱴᱮᱱᱰᱟᱨᱰ ᱥᱟᱱᱛᱟᱲᱚᱜᱼᱟ, ᱟᱨ ᱵᱟᱠᱷᱟᱱ ᱟᱢ ᱫᱚ ᱛᱤᱥ ᱦᱚᱸ ᱵᱟᱢ ᱪᱷᱟᱹᱛᱤᱠ ᱫᱟᱲᱮᱭᱟᱜᱼᱟ᱾ ᱦᱚᱸ, ᱥᱴᱮᱱᱰᱟᱨᱰ ᱢᱮᱱᱴᱮᱱ ᱮᱢ ᱢᱮᱱᱴᱮᱱ ᱫᱟᱲᱮᱭᱟᱜᱼᱟ, ᱟᱢᱟᱜ ᱞᱟᱭᱤᱯᱷ ᱥᱴᱟᱭᱤᱞ ᱚᱱᱟ ᱫᱚ ᱦᱟᱭ ᱯᱷᱟᱭ ᱮᱢ ᱢᱮᱱᱴᱮᱱ ᱫᱟᱲᱮᱭᱟᱜᱼᱟ, ᱚᱱᱟ ᱫᱚ ᱢᱤᱫᱴᱟᱝ ᱵᱷᱮᱜᱟᱨ ᱠᱟᱛᱷᱟ ᱠᱟᱱᱟ᱾ ᱠᱤᱱᱛᱩ ᱟᱢ ᱫᱚ ᱱᱟᱦᱟᱜ ᱥᱟᱱᱛᱟᱲ ᱨᱮᱢ ᱡᱚᱱᱢᱚ ᱟᱠᱟᱱᱟ, ᱥᱟᱱᱛᱟᱲ ᱡᱟᱹᱛᱤ ᱠᱟᱱ ᱜᱮᱭᱟᱢ, ᱟᱨ ᱥᱟᱱᱛᱟᱲᱟᱜ ᱥᱮᱵᱟ ᱥᱮᱨᱣᱟ ᱛᱮᱜᱮ ᱟᱢ ᱫᱚ ᱡᱚᱛᱚᱣᱟᱜ ᱟᱢᱟᱜ ᱵᱷᱟᱹᱞᱟᱹᱭᱚᱜᱼᱟ, ᱟᱨ ᱡᱚᱛᱚᱣᱟᱜ ᱟᱢᱟᱜ ᱥᱮᱨᱣᱟ ᱨᱮᱭᱟᱜ ᱡᱟᱦᱟᱸ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱠᱚᱢ ᱠᱚᱨᱟᱣ ᱞᱮ ᱮᱱᱟᱝ ᱟᱢ ᱫᱚ ᱱᱟᱦᱟᱜ ᱯᱟᱨᱟᱝᱜᱚᱛ ᱫᱚᱢ ᱧᱟᱢᱟ᱾ ᱜᱩᱨᱩ ᱜᱚᱢᱠᱮ ᱛᱤᱠᱤᱱ ᱠᱤᱱ ᱢᱮᱱ ᱟᱠᱟᱜᱼᱟ, ᱡᱟᱱᱟᱢ ᱟᱲᱟᱝ ᱫᱚ ᱱᱤᱫᱷᱟᱹᱱ ᱨᱮᱦᱚᱸ ᱚᱱᱟ ᱛᱮᱜᱮᱢ ᱟᱨᱟᱝᱟ, ᱟᱨ ᱡᱟᱱᱟᱢ ᱟᱭᱳ ᱫᱚ ᱨᱮᱸᱜᱮᱡ ᱨᱮᱦᱚᱸ ᱩᱱᱤ ᱜᱮ ᱦᱟᱨᱟᱦᱟᱭ᱾ ᱚᱱᱮ ᱚᱱᱠᱟ ᱠᱟᱛᱷᱟ᱾ ᱟᱨ ᱟᱵᱚ ᱮᱴᱟᱜᱟᱜ ᱛᱮᱦᱚᱸ ᱵᱚᱱ ᱨᱚᱲ ᱜᱮᱭᱟ, ᱮᱴᱟᱜᱟᱜ ᱛᱮᱦᱚᱸ ᱵᱚᱱ ᱚᱞᱚᱜ ᱜᱮᱭᱟ, ᱦᱳᱭ, ᱮᱴᱟᱜ ᱪᱤᱠᱤ ᱛᱮᱦᱚᱸ ᱵᱚᱱ ᱚᱞᱚᱜ ᱜᱮᱭᱟ, ᱮᱴᱟᱜ ᱯᱟᱹᱨᱥᱤ ᱛᱮᱦᱚᱸ ᱵᱚᱱ ᱨᱚᱲ ᱜᱮᱭᱟ᱾ ᱚᱱᱟ ᱨᱮᱫᱚ ᱪᱮᱫ ᱦᱚᱸ ᱠᱷᱟᱨᱟᱯ ᱫᱚ ᱵᱟᱝ ᱠᱟᱱᱟ᱾ ᱟᱫᱚ ᱟᱵᱚ ᱟᱵᱚ ᱵᱷᱤᱛᱨᱤ ᱨᱮ, ᱟᱵᱚ ᱟᱵᱚ ᱵᱷᱤᱛᱨᱤ ᱨᱮ ᱚᱠᱚᱭ ᱫᱚ ᱱᱟᱦᱟᱜ ᱵᱟᱡᱟᱨ ᱠᱚᱨᱮᱱ ᱛᱟᱦᱮᱱ ᱠᱚᱲᱟ ᱠᱩᱲᱤ ᱠᱚ, ᱩᱱᱠᱩ ᱡᱚᱠᱷᱚᱱ ᱱᱟᱦᱟᱜ ᱢᱟᱱᱮ ᱟᱵᱚ ᱡᱟᱱᱟᱢ ᱟᱲᱟᱝ ᱛᱮᱢ ᱠᱩᱞᱤᱭᱟ, ᱩᱱᱤ ᱫᱚ ᱤᱫᱩᱭ ᱨᱚᱲ ᱥᱟᱰᱮᱭᱟᱢᱟ ᱪᱮ ᱵᱟᱝᱟ? ᱟᱡ ᱱᱟᱦᱟᱜ ᱪᱷᱟᱹᱛᱤᱠ ᱜᱟᱡᱟᱲ ᱨᱮ ᱚᱸᱰᱮ ᱢᱟ ᱥᱚᱨᱚᱢᱮ ᱵᱩᱡᱷᱟᱹᱣᱟ ᱪᱮ, ᱡᱮ ᱵᱟᱝᱟ ᱤᱧ ᱢᱤᱫᱴᱟᱝ ᱥᱟᱱᱛᱟᱲ ᱠᱟᱹᱱᱟᱹᱧ ᱟᱨ ᱱᱩᱠᱩ ᱪᱷᱟᱹᱛᱤᱠ ᱠᱚ ᱟᱸᱡᱚᱢᱤᱧ ᱠᱟᱱᱟ, ᱤᱧ ᱥᱟᱱᱛᱟᱲ ᱛᱮ ᱨᱚᱲ, ᱥᱟᱱᱛᱟᱲ ᱛᱮ ᱠᱩᱞᱤ ᱠᱤᱫᱤᱧᱟ᱾ ᱟᱫᱚ ᱟᱵᱚᱣᱟᱜ ᱢᱤᱫᱴᱟᱝ ᱱᱚᱝᱠᱟᱱ ᱱᱟᱯᱟᱭ ᱩᱭᱦᱟᱹᱨ ᱢᱮᱱᱟᱜᱼᱟ, ᱥᱟᱱᱛᱟᱲ ᱫᱚ ᱥᱟᱱᱛᱟᱲ ᱥᱟᱶ ᱮᱢ ᱧᱟᱯᱟᱢ ᱞᱮᱱᱠᱷᱟᱱ ᱠᱩᱞᱤ ᱥᱟᱱᱟᱢᱟ, ᱨᱚᱲ ᱥᱟᱱᱟᱢᱟ ᱩᱱᱤ ᱥᱟᱶ, ᱟᱨ ᱵᱷᱟᱵᱽ ᱪᱟᱯᱟᱞ ᱥᱟᱱᱟᱢᱟ᱾ ᱚᱱᱮ ᱚᱱᱠᱟ ᱛᱟᱦᱮᱸ ᱠᱟᱱᱟ, ᱟᱵᱚᱣᱟᱜ ᱫᱚ ᱟᱹᱰᱤ ᱱᱟᱯᱟᱭ ᱡᱤᱱᱤᱥ ᱛᱟᱦᱮᱸ ᱠᱟᱱᱟ᱾ ᱟᱫᱚ ᱵᱟᱡᱟᱨ ᱨᱮ ᱛᱟᱦᱮᱸ ᱠᱟᱛᱮ ᱡᱟᱦᱟᱸ ᱥᱟᱱᱛᱟᱲ ᱠᱚ ᱠᱚᱱᱵᱷᱟᱨᱴᱮᱰ ᱤᱫᱤᱜ ᱠᱟᱱᱟ, ᱢᱟᱱᱮ ᱟᱠᱚᱣᱟᱜ ᱠᱟᱞᱪᱟᱨ ᱠᱚ ᱦᱤᱲᱤᱧ ᱤᱫᱤᱭᱮᱫᱼᱟ, ᱟᱨ ᱟᱵᱚᱣᱟᱜ ᱥᱟᱱᱛᱟᱲ ᱱᱤᱡᱚᱨᱟᱜ ᱠᱟᱞᱪᱟᱨ ᱮ ᱦᱤᱲᱤᱧᱮᱫ ᱛᱮ ᱮᱴᱟᱜ ᱠᱟᱞᱪᱟᱨᱟᱜ ᱮ ᱥᱟᱵᱮᱜᱼᱟ, ᱨᱚᱲ ᱞᱟᱸᱫᱟ ᱮᱱᱮᱡ ᱥᱮᱨᱮᱧ ᱡᱚᱛᱚᱣᱟᱜ ᱮ ᱵᱚᱫᱚᱞ ᱤᱫᱤᱭᱮᱫᱼᱟ᱾ ᱟᱫᱚ ᱚᱱᱠᱟ ᱞᱮᱠᱟᱛᱮ ᱩᱱᱤ ᱡᱚᱠᱷᱚᱱ ᱟᱹᱛᱩ ᱫᱤᱥᱚᱢ ᱨᱤᱱᱤᱡ ᱥᱟᱱᱛᱟᱲ ᱥᱟᱶ ᱵᱟᱭ ᱜᱟᱯᱟᱞ ᱢᱟᱨᱟᱣ ᱥᱟᱱᱟ ᱥᱟᱱᱛᱟᱲ ᱛᱮ ᱱᱟᱦᱟᱜ, ᱱᱤᱡᱚᱨ ᱡᱟᱱᱟᱢ ᱟᱲᱟᱝ ᱛᱮ, ᱟᱫᱚ ᱚᱱᱟᱜᱮ᱾ ᱟᱨ ᱡᱟᱦᱟᱸᱭ ᱱᱚᱝᱠᱟ ᱢᱚᱱᱳᱵᱷᱟᱵ ᱛᱟᱠᱚ ᱠᱚ ᱛᱟᱦᱮᱱ ᱠᱟᱱᱟ, ᱮᱱᱠᱷᱟᱱ ᱩᱱᱠᱩ ᱫᱚ ᱱᱟᱦᱟᱜ ᱵᱩᱡᱷᱟᱹᱣ ᱢᱮ, ᱩᱱᱠᱩ ᱫᱚ ᱯᱨᱚᱠᱩᱛ ᱨᱮ ᱥᱤᱠᱠᱷᱤᱛ ᱟᱠᱟᱱ ᱨᱮᱦᱚᱸᱭ, ᱚᱞ ᱯᱟᱲᱦᱟᱣ ᱛᱮ ᱥᱤᱠᱠᱷᱤᱛ ᱟᱠᱟᱱ ᱨᱮᱦᱚᱸᱭ, ᱪᱟᱹᱠᱨᱤ ᱠᱟᱱ ᱨᱮᱦᱚᱸᱭ, ᱩᱱᱤ ᱫᱚ ᱱᱟᱦᱟᱜ ᱥᱮᱬᱟ ᱦᱚᱲ ᱫᱚ ᱵᱟᱝ ᱠᱟᱱᱟ᱾ ᱟᱫᱚ ᱚᱱᱠᱟ ᱜᱮ ᱢᱤᱫᱴᱟᱝ ᱜᱚᱝᱜᱟᱫᱷᱚᱨ ᱢᱮᱦᱮᱨ ᱮ ᱢᱮᱱ ᱟᱠᱟᱜᱼᱟ, "ମାତୃଭୂମି ମାତୃଭାଷା ପ୍ରତି ମମତା ଯା ହୃଦେ ଜନମି ନାହିଁ, ତାକୁ ଯଦି ଜ୍ଞାନୀ ଗଣରେ ଗଣିବା, ଅଜ୍ଞାନୀ ରହିବେ କାହିଁ? ᱚᱱᱮ ᱚᱱᱠᱟ ᱠᱟᱛᱷᱟ᱾ ᱟᱢᱟᱜ ᱡᱟᱱᱟᱢ ᱫᱤᱥᱚᱢ, ᱡᱟᱱᱟᱢ ᱟᱲᱟᱝ ᱠᱷᱟᱹᱛᱤᱨ ᱟᱢᱟᱜ ᱫᱟᱭᱟ ᱫᱩᱞᱟᱹᱲ ᱛᱮᱢ ᱵᱟᱹᱱᱩᱜ ᱟᱱ ᱠᱷᱟᱱ, ᱟᱢ ᱫᱚ ᱜᱮᱭᱟᱱᱤ ᱦᱚᱲ ᱠᱟᱱ ᱨᱮᱦᱚᱸᱢ, ᱟᱢ ᱫᱚ ᱜᱮᱭᱟᱱᱤ ᱨᱮᱫᱚ ᱵᱟᱢ ᱞᱮᱠᱷᱟᱜᱼᱟ᱾ ᱚᱱᱮ ᱚᱱᱠᱟᱱ ᱠᱟᱛᱷᱟ᱾ ᱟᱫᱚ ᱚᱞᱚᱜ ᱟᱵᱚᱱ, ᱯᱟᱲᱦᱟᱜ ᱟᱵᱚᱱ, ᱪᱟᱹᱠᱨᱤᱭᱟᱵᱚᱱ, ᱵᱟᱹᱠᱨᱤᱭᱟᱵᱚᱱ, ᱡᱚᱛᱚᱣᱟᱜ ᱜᱮ ᱴᱷᱤᱠ ᱜᱮᱭᱟ᱾ ᱵᱟᱡᱟᱨ ᱨᱮᱵᱚᱱ ᱛᱟᱦᱮᱱᱟ, ᱚᱱᱟ ᱦᱚᱸ ᱴᱷᱤᱠ ᱜᱮᱭᱟ, ᱟᱨ ᱪᱷᱟᱹᱛᱤᱠ ᱵᱟᱡᱟᱨ ᱨᱮᱵᱚᱱ ᱛᱟᱦᱮᱱᱟ, ᱚᱱᱟ ᱦᱚᱸ ᱴᱷᱤᱠ ᱜᱮᱭᱟ᱾ ᱪᱷᱟᱹᱛᱤᱠ ᱥᱟᱶ ᱟᱠᱚ ᱞᱮᱠᱟ ᱛᱮᱦᱚᱸ ᱵᱚᱱ ᱠᱟᱛᱷᱟᱜ ᱜᱮᱭᱟ᱾ ᱦᱚᱸ, ᱟᱵᱚ ᱩᱲᱤᱭᱟ ᱵᱚᱱ ᱪᱮᱫᱚᱜᱼᱟ, ᱦᱤᱱᱫᱤ ᱵᱚᱱ ᱪᱮᱫᱚᱜᱼᱟ, ᱵᱟᱝᱜᱟᱞᱤ ᱵᱚᱱ ᱪᱮᱫᱚᱜᱼᱟ, ᱤᱝᱞᱤᱥ ᱵᱚᱱ ᱪᱮᱫᱚᱜᱼᱟ, ᱡᱚᱛᱚᱣᱟᱜ ᱡᱟᱦᱟᱸ ᱮᱴᱟᱜ ᱮᱴᱟᱜ ᱥᱴᱮᱴ ᱠᱚᱨᱮ ᱡᱟᱦᱟᱸ ᱵᱷᱟᱥᱟ ᱛᱮᱠᱚ ᱨᱚᱲ ᱠᱟᱱᱟ, ᱚᱱᱟ ᱵᱷᱟᱥᱟ ᱡᱚᱛᱚᱣᱟᱜ ᱜᱮ ᱟᱭᱚᱛᱛᱚ ᱫᱚᱨᱠᱟᱨ ᱠᱟᱱᱟ᱾ ᱵᱟᱠᱷᱟᱱ ᱫᱚ ᱟᱵᱚ ᱫᱚ ᱢᱤᱫᱴᱟᱝ ᱡᱟᱱᱟᱢ ᱟᱲᱟᱝ ᱥᱩᱢᱩᱝ ᱛᱮ ᱪᱮᱫ ᱠᱟᱛᱮ ᱱᱚᱣᱟ ᱫᱷᱟᱹᱨᱛᱤ ᱜᱚᱴᱟ ᱵᱟᱵᱚᱱ ᱫᱟᱬᱟ ᱫᱟᱲᱮᱭᱟᱜᱼᱟ, ᱜᱚᱴᱟ ᱥᱴᱮᱴ ᱵᱟᱵᱚ ᱫᱟᱬᱟ ᱫᱟᱲᱮᱭᱟᱜᱼᱟ᱾ ᱟᱵᱚ ᱫᱷᱟᱹᱨᱛᱤ ᱥᱟᱨᱟ ᱠᱟᱛᱷᱟ ᱢᱟ ᱟᱹᱰᱤ ᱥᱟᱺᱜᱤᱧ ᱨᱮᱭᱟᱜ ᱠᱟᱛᱷᱟ ᱠᱟᱱ ᱜᱮᱭᱟ, ᱱᱚᱣᱟ ᱤᱱᱰᱤᱭᱟ ᱥᱟᱨᱟ ᱨᱮᱭᱟᱜ ᱠᱟᱛᱷᱟ ᱢᱮᱱ ᱜᱚᱫᱟ, ᱡᱚᱛᱚ ᱥᱴᱮᱴ ᱨᱮ ᱟᱵᱚ ᱠᱷᱟᱯ ᱠᱟᱛᱮ ᱵᱟᱵᱚ ᱪᱚᱲᱟᱣ ᱫᱟᱲᱮᱭᱟᱜᱼᱟ᱾ ᱚᱱᱟ ᱞᱟᱹᱜᱤᱫ ᱛᱮ ᱟᱫᱚ ᱡᱟᱦᱟᱸ ᱜᱮ ᱱᱤᱛᱚᱜ ᱱᱟᱦᱟᱜ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱤᱧ ᱢᱮᱛᱟ ᱯᱮ ᱠᱟᱱᱟ, ᱚᱱᱠᱟ ᱢᱟ ᱫᱤᱱᱟᱹᱢ ᱫᱤᱱ ᱜᱮᱠᱚ ᱨᱚᱲᱮᱜᱼᱟ, ᱟᱹᱰᱤᱜᱟᱱ ᱦᱚᱲ ᱠᱚ ᱨᱚᱲᱮᱜᱼᱟ, ᱡᱟᱹᱛᱤ ᱵᱚᱱ ᱵᱟᱧᱪᱟᱣᱟ, ᱫᱷᱚᱨᱚᱢ ᱵᱚᱱ ᱵᱟᱧᱪᱟᱣᱟ, ᱚᱞ ᱵᱚᱱ ᱦᱟᱨᱟ ᱢᱟᱨᱟᱝᱟ ᱛᱟᱵᱚᱱ, ᱟᱵᱚᱣᱟᱜ ᱡᱟᱱᱟᱢ ᱯᱟᱹᱨᱥᱤ ᱚᱞ, ᱚᱱᱟ ᱵᱚᱱ ᱢᱟᱨᱟᱝᱟ᱾ ᱢᱮᱱᱠᱷᱟᱱ ᱩᱠᱩᱨᱤᱡ ᱯᱨᱚᱠᱨᱤᱛ ᱠᱷᱮᱛᱨᱚ ᱨᱮᱫᱚ ᱩᱱᱟᱹᱜ ᱫᱚ ᱱᱟᱦᱟᱜ ᱵᱟᱭ ᱠᱟᱹᱢᱤᱜ ᱠᱟᱱᱟ᱾ ᱟᱫᱚ ᱚᱠᱚᱭ ᱠᱷᱟᱹᱛᱤᱨ ᱛᱮ? ᱡᱟᱦᱟᱸᱭ ᱠᱚ ᱠᱷᱟᱹᱛᱤᱨ ᱛᱮ ᱱᱚᱝᱠᱟ ᱱᱟᱦᱟᱜ ᱢᱟᱱᱮ ᱟᱵᱚᱣᱟᱜ ᱡᱟᱱᱟᱢ ᱟᱲᱟᱝ ᱠᱚ ᱦᱤᱨᱠᱟᱹᱜ ᱠᱟᱱᱟ ᱟᱨ ᱵᱟᱠᱚ ᱫᱩᱞᱟᱹᱲᱟᱜ ᱠᱟᱱᱟ᱾ ᱩᱱᱠᱩ ᱠᱷᱟᱹᱛᱤᱨ ᱛᱮ ᱱᱚᱣᱟ ᱫᱚ ᱱᱩᱱᱟᱹᱜ ᱛᱟᱭᱚᱢᱚᱜ ᱠᱟᱱᱟ᱾ ᱟᱫᱚ ᱚᱱᱟ ᱮᱞ ᱞᱮᱠᱟᱛᱮ, ᱵᱟᱠᱷᱟᱱ ᱥᱚᱝᱠᱷᱟ ᱞᱮᱠᱟᱛᱮ, ᱥᱚᱝᱠᱷᱟ ᱞᱮᱠᱟᱛᱮ ᱱᱟᱦᱟᱜ ᱟᱵᱚ ᱢᱟ ᱩᱱᱠᱩ ᱦᱚᱸ ᱥᱟᱱᱛᱟᱲ, ᱟᱵᱚ ᱦᱚᱸ ᱥᱟᱱᱛᱟᱲ, ᱟᱹᱛᱩ ᱫᱤᱥᱚᱢ ᱨᱮᱱ ᱦᱚᱸ ᱥᱟᱱᱛᱟᱲ, ᱵᱟᱡᱟᱨ ᱨᱮᱱ ᱦᱚᱸ ᱥᱟᱱᱛᱟᱲ ᱜᱮ᱾ ᱟᱨ ᱡᱟᱦᱟᱸ ᱵᱷᱟᱨᱚᱛ ᱵᱟᱦᱟᱨ ᱨᱮ ᱢᱮᱱᱟᱜ ᱠᱚ, ᱩᱱᱠᱩ ᱦᱚᱸ ᱥᱟᱱᱛᱟᱲ ᱜᱮ, ᱱᱮᱯᱟᱞ ᱨᱮ ᱢᱮᱱᱟᱜ ᱠᱚ, ᱩᱱᱠᱩ ᱥᱟᱱᱛᱟᱲ, ᱵᱟᱝᱞᱟᱫᱮᱥ ᱨᱮ ᱢᱮᱱᱟᱜ ᱠᱚᱣᱟ, ᱟᱥᱟᱢ ᱨᱮ ᱢᱮᱱᱟᱜ ᱠᱚ, ᱩᱱᱠᱩ ᱦᱚᱸ ᱥᱟᱱᱛᱟᱲ ᱜᱮ᱾ ᱟᱫᱚ ᱚᱸᱰᱮᱱᱟᱜ ᱠᱟᱞᱪᱟᱨ ᱤᱫᱤ ᱠᱟᱛᱮ, ᱚᱸᱰᱮᱱᱟᱜ ᱫᱷᱚᱨᱚᱢ ᱯᱚᱨᱚᱢᱯᱚᱨᱟ ᱤᱫᱤ ᱠᱟᱛᱮ, ᱚᱸᱰᱮᱱᱟᱜ ᱨᱤᱛᱤ ᱨᱤᱵᱟᱡᱽ ᱤᱫᱤ ᱠᱟᱛᱮ, ᱩᱱᱠᱩ ᱩᱱᱟᱹᱜ ᱠᱚ ᱠᱚᱱᱵᱷᱟᱨᱴᱮᱰ ᱤᱫᱤ ᱟᱠᱟᱱ ᱫᱚ, ᱟᱫᱚ ᱩᱱᱠᱩᱣᱟᱜ ᱫᱚ ᱪᱮᱫ, ᱩᱱᱠᱩ ᱮᱴᱟᱜ ᱠᱟᱞᱪᱟᱨ ᱠᱚ ᱪᱮᱫ ᱠᱚ ᱢᱮᱱᱟ? ᱱᱩᱠᱩ ᱫᱚ ᱟᱠᱚᱣᱟᱜ ᱱᱤᱡᱚᱥᱥᱚ ᱫᱚ ᱪᱮᱫ ᱦᱚᱸ ᱵᱟᱹᱱᱩᱜᱼᱟ, ᱚᱱᱮ ᱚᱱᱠᱟ ᱠᱚ ᱵᱷᱟᱹᱵᱤ ᱟᱠᱟᱫ ᱵᱚᱱᱟ, ᱚᱱᱮ ᱚᱱᱠᱟ ᱠᱚ ᱵᱷᱟᱹᱵᱤ ᱟᱠᱟᱫ ᱵᱚᱱᱟ᱾ ᱟᱫᱚ ᱱᱚᱜᱼᱚ ᱱᱚᱝᱠᱟᱱ ᱠᱟᱛᱷᱟ, ᱟᱹᱰᱤ ᱢᱟᱨᱟᱝ ᱠᱟᱛᱷᱟ ᱠᱚ᱾ ᱟᱫᱚ ᱱᱚᱣᱟ ᱠᱚ ᱢᱤᱫᱴᱟᱝ ᱟᱹᱰᱤ ᱞᱟᱡᱟᱯᱟᱲᱟ ᱨᱮᱭᱟᱜ ᱠᱟᱛᱷᱟ ᱠᱟᱱᱟ᱾ ᱟᱨ ᱢᱤᱫᱴᱟᱝ ᱠᱷᱚᱸᱫᱽᱨᱚᱸᱫᱤᱭᱟᱹ ᱱᱚᱝᱠᱟᱭ ᱢᱮᱱ ᱟᱠᱟᱫᱼᱟ, ᱟᱡᱟᱜ ᱯᱩᱛᱷᱤ ᱫᱤ ᱥᱟᱱᱛᱟᱞᱤ ᱨᱮ, "The Santali is the base of world language", ᱚᱱᱮ ᱚᱱᱠᱟᱱ ᱠᱟᱛᱷᱟᱭ ᱢᱮᱱ ᱟᱠᱟᱫᱼᱟ᱾ ᱫᱷᱟᱹᱨᱛᱤ ᱨᱮ ᱡᱟᱦᱟᱸ ᱛᱤᱱᱟᱹᱜ ᱞᱮᱝᱜᱩᱭᱮᱡᱽ ᱜᱮ ᱢᱮᱱᱟᱜᱼᱟ, ᱱᱚᱣᱟ ᱥᱟᱱᱛᱟᱲᱤ ᱟᱲᱟᱝ, ᱥᱟᱱᱛᱟᱲᱤ ᱯᱟᱹᱨᱥᱤ ᱜᱮ ᱱᱟᱦᱟᱜ ᱚᱱᱟ ᱫᱚ ᱟᱫᱷᱟᱨ ᱠᱟᱱᱟ᱾ ᱡᱚᱛᱚ ᱯᱟᱹᱨᱥᱤ ᱟᱵᱚ ᱟᱲᱟᱝ ᱛᱮ ᱚᱞ ᱜᱟᱱᱚᱜᱼᱟ, ᱨᱚᱲ ᱜᱟᱱᱚᱜᱼᱟ, ᱯᱟᱲᱦᱟᱣ ᱜᱟᱱᱚᱜᱼᱟ, ᱱᱚᱜᱼᱚ ᱱᱚᱝᱠᱟ ᱢᱮᱱᱟᱜᱼᱟ᱾ ᱠᱤᱱᱛᱩ ᱮᱴᱟᱜ ᱯᱟᱹᱨᱥᱤ ᱛᱮ ᱡᱚᱛᱚ ᱟᱲᱟᱝ ᱵᱟᱭ ᱨᱟᱠᱟᱵᱼᱟ, ᱡᱚᱛᱚ ᱟᱲᱟᱝ ᱚᱞ ᱵᱟᱭ ᱜᱟᱱᱚᱜᱼᱟ, ᱟᱨ ᱡᱚᱛᱚ ᱟᱲᱟᱝ ᱯᱟᱲᱦᱟᱣ ᱵᱟᱭ ᱜᱟᱱᱚᱜᱼᱟ᱾ ᱚᱱᱮ ᱚᱱᱠᱟᱱ ᱠᱟᱛᱷᱟ ᱠᱟᱱᱟ᱾ ᱟᱫᱚ ᱱᱩᱱᱟᱹᱜ ᱫᱟᱢᱟᱱ ᱯᱟᱹᱨᱥᱤ, ᱱᱩᱱᱟᱹᱜ ᱫᱟᱢᱟᱱ ᱟᱹᱲᱟᱹ ᱟᱨ ᱱᱩᱱᱟᱹᱜ ᱫᱟᱢᱟᱱ ᱮᱱᱮᱡ ᱥᱮᱨᱮᱧ ᱞᱟᱭᱼᱞᱟᱠᱪᱟᱨ ᱪᱮᱫ ᱞᱟᱹᱜᱤᱫ ᱛᱮ ᱩᱱᱟᱹᱜ ᱵᱚᱱ ᱚᱱᱦᱮᱲᱟᱭᱮᱫᱼᱟ, ᱚᱱᱟᱜᱮ ᱟᱹᱰᱤ ᱵᱷᱟᱵᱽᱱᱟ ᱨᱮᱭᱟᱜ ᱠᱟᱛᱷᱟ ᱫᱚ᱾ ᱱᱚᱜᱼᱚ ᱱᱚᱣᱟ ᱠᱚ᱾ ᱟᱫᱚ ᱡᱟᱦᱟᱸ ᱛᱤᱱᱟᱹᱜ ᱜᱮ ᱱᱟᱦᱟᱜ ᱱᱚᱣᱟ ᱟᱹᱞᱤᱧᱟᱜ ᱵᱷᱤᱰᱤᱭᱳ ᱯᱮ ᱧᱮᱞᱮᱜᱼᱟ, ᱟᱯᱮ ᱠᱩᱥᱤᱭᱟᱜ ᱠᱷᱟᱱ ᱯᱮ ᱞᱟᱭᱤᱠ ᱯᱮ ᱟᱨ ᱡᱟᱹᱥᱛᱤ ᱠᱮ ᱡᱟᱹᱥᱛᱤ ᱥᱮᱭᱟᱨ ᱯᱮ ᱟᱨ ᱠᱚᱢᱮᱱᱴ ᱥᱮᱠᱥᱚᱱ ᱨᱮ ᱟᱯᱮᱭᱟᱜ ᱢᱚᱛᱟᱢᱚᱛ ᱚᱞ ᱯᱮ᱾ ᱚᱠᱟ ᱠᱚᱨᱮ ᱱᱟᱦᱟᱜ ᱵᱟᱝ ᱜᱟᱱᱚᱜ ᱠᱟᱱᱟ, ᱟᱯᱮᱭᱟᱜ ᱢᱚᱛᱟᱢᱚᱛ ᱚᱞ ᱯᱮ᱾ ᱟᱨ ᱵᱟᱹᱲᱤᱡ ᱠᱚᱢᱮᱱᱴ ᱫᱚ ᱱᱟᱦᱟᱜ ᱟᱞᱚ ᱯᱮ ᱚᱞᱟ, ᱡᱮ ᱵᱟᱝᱟ ᱱᱚᱣᱟ ᱡᱤᱱᱤᱥ ᱠᱚ ᱵᱟᱝ ᱜᱟᱱᱚᱜ ᱠᱟᱱᱟ, ᱚᱱᱠᱟ ᱪᱮ ᱱᱚᱝᱠᱟ ᱞᱮᱠᱷᱟᱱ ᱫᱚ ᱱᱟᱯᱟᱭᱚᱜᱼᱟ, ᱱᱚᱣᱟ ᱡᱤᱱᱤᱥ ᱠᱚ ᱠᱟᱹᱡ ᱵᱷᱩᱞᱚᱜ ᱠᱟᱱᱟ, ᱡᱟᱦᱟᱸ ᱠᱟᱛᱷᱟᱢ ᱢᱮᱱᱮᱫᱼᱟ ᱚᱱᱟ ᱠᱚᱫᱚ ᱵᱷᱩᱞ ᱜᱮᱭᱟ᱾ ᱟᱨ ᱵᱮᱞ ᱟᱭᱠᱚᱱ ᱠᱚ ᱱᱟᱦᱟᱜ ᱫᱟᱵᱟᱣ ᱛᱟᱨᱟ ᱯᱮ᱾ ᱟᱨ ᱢᱩᱪᱟᱹᱫ ᱱᱟᱦᱟᱜ ᱚᱱᱟ ᱡᱟᱦᱟᱸᱭ ᱠᱚ ᱱᱟᱦᱟᱜ ᱱᱟᱣᱟ ᱜᱮᱯᱮ ᱧᱮᱞᱮᱫᱼᱟ ᱤᱧᱟᱹᱜ ᱵᱷᱤᱰᱤᱭᱳ ᱱᱟᱦᱟᱜ, ᱩᱱᱠᱩ ᱫᱚ ᱥᱟᱵᱥᱠᱨᱟᱭᱤᱵ ᱛᱟᱨᱟ ᱧᱚᱜ ᱠᱟᱯᱮ ᱜᱮ, ᱱᱤᱦᱟᱹᱛᱤ ᱯᱮ ᱥᱟᱵᱥᱠᱨᱟᱭᱤᱵᱟ᱾ ᱟᱫᱚ ᱠᱟᱛᱷᱟ ᱢᱟ ᱱᱚᱜᱼᱚ ᱱᱚᱝᱠᱟ᱾ ᱟᱫᱚ ᱚᱱᱮ ᱫᱤᱱᱟᱹᱢ ᱫᱤᱱ ᱜᱤᱧ ᱢᱮᱱ ᱠᱮᱜᱼᱟ ᱡᱮ ᱵᱟᱝᱟ, ᱥᱟᱱᱛᱟᱲ ᱥᱟᱶᱛᱟ ᱨᱮᱭᱟᱜ ᱠᱟᱛᱷᱟ ᱫᱚ ᱫᱤᱱ ᱜᱮ ᱱᱟᱦᱟᱜ ᱢᱤᱫᱴᱟᱝ ᱞᱮᱠᱟ ᱜᱮᱢ ᱟᱸᱡᱚᱢ ᱨᱮᱦᱚᱸ, ᱚᱱᱟ ᱫᱚ ᱥᱟᱜᱮᱱᱚᱜ ᱜᱮᱭᱟ, ᱪᱟᱨᱦᱮᱜ ᱜᱮᱭᱟ, ᱟᱨ ᱚᱱᱠᱟ ᱜᱮ ᱫᱤᱱ ᱜᱮ ᱢᱟᱱᱮ ᱱᱟᱣᱟ ᱱᱟᱣᱟ ᱢᱤᱫᱴᱟᱝ ᱚᱱᱟ ᱱᱟᱣᱟ ᱱᱟᱣᱟ, ᱚᱱᱟ ᱱᱟᱣᱟ ᱠᱟᱛᱷᱟ ᱠᱟᱱ ᱜᱮᱭᱟ, ᱠᱤᱱᱛᱩ ᱚᱱᱟ ᱞᱮᱠᱟ ᱜᱮᱢ ᱟᱸᱡᱚᱢᱟ᱾ ᱫᱤᱱ ᱜᱮ ᱚᱱᱟ ᱞᱮᱠᱟ ᱜᱮᱢ ᱟᱸᱡᱚᱢᱟ, ᱠᱤᱱᱛᱩ ᱱᱟᱣᱟ ᱠᱟᱛᱷᱟ ᱠᱟᱱᱟ, ᱟᱵᱚ ᱞᱟᱹᱜᱤᱫ ᱛᱮ ᱟᱹᱰᱤ ᱤᱢᱯᱚᱨᱴᱮᱱᱴ ᱠᱟᱛᱷᱟ ᱠᱟᱱᱟ᱾ ᱟᱫᱚ ᱠᱟᱛᱷᱟ ᱫᱚ ᱱᱟᱦᱟᱜ ᱱᱚᱜᱼᱚᱭ ᱱᱚᱝᱠᱟ, ᱟᱨ ᱱᱚᱝᱠᱟ ᱜᱮ ᱱᱟᱦᱟᱜ ᱫᱤᱱᱟᱹᱢ ᱫᱤᱱ ᱵᱷᱤᱰᱤᱭᱳ ᱠᱚᱧ ᱟᱹᱜᱩᱭᱟ᱾ ᱢᱟ ᱮᱱᱠᱷᱟᱱ ᱛᱮᱦᱮᱧ ᱫᱚ ᱱᱟᱦᱟᱜ ᱱᱤᱱᱟᱹᱜ ᱠᱟᱛᱷᱟᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾